ᱚᱠᱚᱭ ᱱᱟᱨᱥ ᱠᱟᱱᱟ ᱠᱚ, ᱩᱱᱠᱩ ᱱᱟᱨᱥ ᱫᱚ ᱪᱮᱫ ᱞᱮᱠᱟ ᱠᱚ ᱧᱮᱞᱚᱜᱼᱟ? ᱰᱟᱹᱱ ᱞᱮᱠᱟ ᱠᱚ ᱧᱮᱞᱚᱜᱼᱟ᱾ ᱪᱮᱫ ᱞᱮᱠᱟ? ᱰᱟᱹᱱ ᱞᱮᱠᱟ᱾ ᱛᱚ ᱱᱚᱰᱮ ᱰᱟᱹᱱ ᱤᱧ ᱚᱞ ᱠᱟᱫᱟ, ᱰᱟᱹᱱ ᱞᱮᱠᱟ᱾ ᱡᱟᱦᱟᱸᱭ ᱛᱟᱢᱵᱟᱠᱩᱭ ᱡᱚᱢ ᱠᱷᱟᱡ, ᱡᱟᱦᱟᱸᱭ ᱛᱟᱢᱵᱟᱠᱩᱭ ᱥᱮᱵᱚᱱ ᱠᱷᱟᱡ, ᱛᱚ ᱩᱱᱠᱩ ᱫᱚᱠᱚ ᱪᱤᱠᱟᱹᱜᱼᱟ? ᱢᱟᱛᱟᱞᱚᱜᱼᱟ ᱠᱚ᱾ ᱪᱤᱠᱟᱹᱜ ᱟᱠᱚ? ᱢᱟᱛᱟᱞ᱾ ᱛᱚ ᱱᱚᱰᱮ ᱢᱟᱛᱟᱞ ᱤᱧ ᱚᱞ ᱠᱟᱫᱟ, ᱢᱟᱛᱟᱞ᱾ ᱟᱱᱥᱟᱨ ᱩᱰᱩᱠ ᱮᱱᱟ M ᱨᱮᱭᱟᱜ 3, T ᱨᱮᱭᱟᱜ 1, L ᱨᱮᱭᱟᱜ 5᱾ ᱛᱚ 31 ᱛᱟᱹᱨᱤᱠᱷ 5ᱣᱟ ᱢᱟᱹᱦᱱᱟᱹ ᱵᱤᱥᱥᱚ ᱛᱟᱢᱵᱟᱠᱩ ᱱᱤᱥᱮᱫᱷ ᱫᱤᱵᱚᱥ ᱫᱚ ᱢᱟᱱᱟᱜ ᱠᱟᱱᱟ᱾ ᱟᱢ ᱟᱢᱨᱮᱱ ᱵᱚᱭᱯᱷᱨᱮᱱᱰ ᱥᱟᱞᱟᱜ ᱥᱮ ᱟᱢᱨᱮᱱ ᱜᱟᱨᱞᱯᱷᱨᱮᱱᱰ ᱥᱟᱞᱟᱜ ᱫᱩᱨ ᱥᱚᱧᱪᱟᱨ ᱛᱮᱢ ᱜᱟᱞᱢᱟᱨᱟᱜ ᱠᱟᱱᱟ, ᱫᱩᱨ ᱥᱚᱧᱪᱟᱨ ᱛᱮᱢ ᱜᱟᱞᱢᱟᱨᱟᱜ ᱠᱟᱱᱟ, ᱢᱮᱱᱠᱷᱟᱱ ᱩᱱᱤ ᱫᱚ ᱪᱤᱠᱟ ᱜᱮᱭᱟᱭ? ᱴᱟᱠᱞᱟ ᱜᱮᱭᱟ ᱥᱮ ᱴᱟᱠᱞᱤ ᱜᱮᱭᱟ᱾ ᱚᱱᱠᱟ ᱜᱮ ᱟᱢ ᱫᱚ ᱟᱢᱨᱮᱱ ᱜᱤᱫᱽᱨᱟᱹᱢ ᱢᱮᱛᱟ ᱫᱮᱭᱟ, "ᱮᱭ ᱪᱷᱚᱲᱟ, ᱥᱚᱝᱜᱨᱚᱦᱟᱞᱚᱭ ᱥᱮ ᱴᱤᱵᱤ ᱞᱟ᱾" ᱥᱟᱱᱟᱢ ᱠᱚ ᱡᱚᱦᱟᱨ᱾ ᱛᱮᱦᱮᱧ ᱟᱨᱚ ᱢᱤᱫᱴᱮᱱ ᱱᱟᱣᱟ ᱵᱷᱤᱰᱤᱭᱳ ᱟᱹᱜᱩ ᱟᱠᱟᱫ ᱛᱟᱵᱚᱱᱟ᱾ ᱟᱨ ᱱᱚᱣᱟ ᱵᱷᱤᱰᱤᱭᱳ ᱨᱮᱫᱚ ᱱᱟᱦᱟᱜ ᱢᱮ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ ᱱᱤᱢᱳᱱᱤᱠ ᱢᱮᱛᱷᱚᱰ ᱛᱮᱜᱮ ᱵᱚᱱ ᱪᱮᱫᱟ᱾ ᱛᱚ ᱡᱮᱭᱥᱮ ᱠᱤ ᱱᱚᱰᱮ ᱢᱮ ᱢᱟᱹᱦᱱᱟᱹ ᱫᱚ ᱯᱟᱸᱪᱣᱟ ᱢᱟᱹᱦᱱᱟᱹ ᱠᱟᱱᱟ, ᱚᱱᱟᱛᱮ 5 ᱨᱮᱭᱟᱜ ᱠᱳᱰ ᱱᱚᱣᱟ ᱵᱚᱱ ᱧᱮᱞ ᱫᱟᱲᱮᱭᱟᱜᱼᱟ, L ᱠᱟᱱᱟ, ᱚᱱᱟᱛᱮ L ᱤᱧ ᱚᱞ ᱫᱚᱦᱚ ᱠᱟᱫᱟ᱾ ᱛᱚ ᱱᱚᱣᱟ ᱫᱚ ᱱᱟᱦᱟᱜ ᱞᱟᱦᱟ ᱥᱮᱫ ᱚᱠᱟ ᱵᱚᱱ ᱪᱮᱫᱟ ᱫᱤᱵᱚᱥ, ᱛᱚ ᱚᱱᱟ ᱫᱤᱵᱚᱥ ᱨᱮ ᱚᱠᱟ ᱱᱟᱦᱟᱜ ᱚᱱᱟ ᱥᱚᱵᱫ ᱧᱟᱢᱚᱜᱼᱟ, ᱚᱱᱟ ᱥᱚᱵᱫ ᱨᱮᱭᱟᱜ ᱞᱟᱥᱴ, ᱚᱠᱟ ᱞᱟᱥᱴ ᱚᱠᱠᱷᱚᱨ ᱚᱱᱟ ᱡᱩᱫᱤ L ᱧᱟᱢᱚᱜ ᱠᱷᱟᱡ, ᱛᱚ ᱚᱱᱟ ᱵᱚᱱ ᱵᱩᱡᱷᱟᱹᱣᱟ ᱯᱟᱸᱪᱣᱟ ᱢᱟᱹᱦᱱᱟᱹ, ᱢᱚᱛᱞᱚᱵ ᱢᱮ ᱢᱟᱹᱦᱱᱟᱹ ᱠᱟᱱᱟ᱾ ᱴᱷᱤᱠ ᱜᱮᱭᱟ, ᱛᱚ ᱵᱷᱤᱰᱤᱭᱳ ᱮᱦᱚᱵ ᱞᱟᱦᱟ ᱨᱮ ᱡᱟᱦᱟᱸᱭ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ, ᱞᱟᱭᱤᱠ ᱥᱮᱭᱟᱨ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚ ᱥᱟᱱᱟᱢ ᱠᱷᱚᱱ ᱞᱟᱦᱟ ᱨᱮᱫᱚ ᱵᱚᱱ ᱪᱮᱫᱟ ᱵᱤᱥᱣ ᱢᱚᱡᱫᱩᱨ ᱫᱤᱵᱚᱥ᱾ ᱛᱚ ᱱᱚᱣᱟ ᱚᱠᱟ ᱵᱚᱱ ᱪᱮᱫ ᱠᱮᱭᱟ? ᱛᱚ ᱱᱚᱣᱟ ᱱᱚᱰᱮ ᱫᱚ ᱢᱚᱡᱫᱩᱨ ᱥᱚᱵᱫ ᱵᱚᱱ ᱥᱟᱵᱟ, ᱢᱚᱡᱫᱩᱨ᱾ ᱟᱨ ᱢᱚᱡᱫᱩᱨ ᱫᱚ ᱪᱮᱫ ᱠᱚ ᱪᱤᱠᱟᱭᱮᱫᱟ? ᱫᱤᱞᱞᱤ ᱛᱮ ᱠᱟᱹᱢᱤ ᱞᱟᱹᱜᱤᱫ ᱠᱚ ᱪᱟᱞᱟᱜ ᱠᱟᱱᱟ, ᱢᱚᱡᱫᱩᱨᱤ ᱞᱟᱹᱜᱤᱫ ᱫᱤᱞᱞᱤ ᱛᱮᱠᱚ ᱪᱟᱞᱟᱜ ᱠᱟᱱᱟ᱾ ᱚᱠᱟᱛᱮ? ᱫᱤᱞᱞᱤ ᱛᱮ᱾ ᱱᱚᱰᱮ ᱫᱮᱞᱦᱤ ᱚᱞ ᱠᱮᱫᱟ, ᱫᱮᱞᱦᱤ᱾ ᱛᱚ ᱵᱷᱚᱭᱮᱞ ᱵᱚᱱ ᱠᱟᱴᱟᱣᱟ᱾ ᱛᱚ ᱥᱟᱨᱮᱡ ᱮᱱᱟ D, D ᱨᱮᱭᱟᱜ ᱦᱩᱭ ᱮᱱᱟ 1, L ᱨᱮᱭᱟᱜ ᱦᱩᱭ ᱮᱱᱟ 5᱾ ᱛᱚ ᱞᱟᱥᱴ ᱨᱮ ᱚᱠᱟ L ᱧᱟᱢ ᱮᱱᱟ, ᱚᱱᱟ ᱢᱟ ᱢᱟᱱᱛᱷ ᱨᱮᱭᱟᱜ ᱠᱳᱰ ᱠᱟᱱᱟ᱾ ᱛᱚ ᱱᱚᱰᱮ ᱵᱚᱱ ᱵᱷᱮᱜᱟᱨᱟ᱾ ᱛᱚ 1 ᱛᱟᱹᱨᱤᱠᱷ ᱯᱟᱸᱪᱣᱟ ᱢᱟᱹᱦᱱᱟᱹ ᱵᱤᱥᱣ ᱢᱚᱡᱫᱩᱨ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱣ ᱯᱨᱮᱥ ᱥᱣᱛᱚᱱᱛᱨᱚᱛᱟ ᱫᱤᱵᱚᱥ, ᱯᱨᱮᱥ᱾ ᱛᱚ ᱱᱚᱰᱮ ᱱᱚᱣᱟ ᱠᱟᱛᱷᱟ ᱵᱚᱱ ᱥᱟᱵᱟ ᱟᱨ ᱱᱚᱣᱟ ᱥᱚᱵᱫ ᱛᱷᱚᱲᱟ ᱵᱚᱱ ᱢᱚᱰᱤᱯᱷᱟᱭᱟ᱾ ᱟᱨ ᱢᱚᱰᱤᱯᱷᱟᱭ ᱠᱟᱛᱮ ᱱᱚᱣᱟ ᱫᱚᱧ ᱵᱮᱱᱟᱣ ᱠᱮᱫᱟ ᱯᱷᱨᱮᱥ, ᱦᱮᱸ ᱥᱮ ᱵᱟᱝ? ᱯᱷᱨᱮᱥ, ᱱᱚᱣᱟ ᱯᱷᱨᱮᱥ, ᱱᱚᱣᱟ ᱯᱷᱨᱮᱥ, ᱱᱚᱣᱟᱧ ᱵᱮᱱᱟᱣ ᱠᱮᱫᱟ᱾ ᱟᱫᱚ ᱯᱷᱨᱮᱥ ᱫᱚ ᱟᱢ ᱫᱚ ᱛᱤᱱ ᱡᱚᱠᱷᱮᱡ ᱮᱢ ᱛᱟᱦᱮᱱᱟ? ᱛᱤᱱ ᱡᱚᱠᱷᱮᱡ ᱟᱢ ᱴᱷᱮᱱ ᱯᱚᱠᱮᱴ ᱨᱮ ᱢᱟᱞ ᱛᱟᱦᱮᱱᱟ, ᱢᱚᱛᱞᱚᱵ ᱯᱚᱭᱥᱟ, ᱥᱮ ᱵᱟᱝ? ᱟᱢᱟᱜ ᱯᱚᱠᱮᱴ ᱨᱮ ᱯᱚᱭᱥᱟ ᱛᱟᱦᱮᱱᱟ, ᱢᱟᱞ ᱛᱟᱦᱮᱱᱟ, ᱛᱚ ᱩᱱ ᱡᱚᱠᱷᱮᱡ ᱟᱢ ᱫᱚ ᱯᱷᱨᱮᱥ ᱮᱢ ᱛᱟᱦᱮᱱᱟ᱾ ᱛᱚ ᱪᱮᱫ ᱱᱚᱰᱮ ᱯᱷᱨᱮᱥ, ᱛᱚ ᱱᱚᱰᱮ ᱢᱟᱞ ᱛᱟᱦᱮᱱᱚᱜ ᱛᱟᱢ ᱠᱷᱟᱡ, ᱢᱟᱞ᱾ ᱛᱚ ᱵᱷᱚᱭᱮᱞ ᱵᱚᱱ ᱠᱟᱴᱟᱣᱟ, M ᱨᱮᱭᱟᱜ 3 ᱠᱟᱱᱟ, L ᱨᱮᱭᱟᱜ 5 ᱠᱟᱱᱟ᱾ ᱛᱚ 3 ᱛᱟᱹᱨᱤᱠᱷ ᱯᱟᱸᱪᱣᱟ ᱢᱟᱹᱦᱱᱟᱹ ᱫᱚ ᱵᱤᱥᱣ ᱯᱨᱮᱥ ᱥᱣᱛᱚᱱᱛᱨᱚᱛᱟ ᱫᱤᱵᱚᱥ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱣ ᱯᱨᱚᱵᱟᱥᱤ ᱯᱚᱠᱥᱤ ᱫᱤᱵᱚᱥ᱾ ᱵᱤᱥᱥᱚ ᱯᱨᱚᱵᱟᱥᱤ ᱯᱚᱠᱥᱤ, ᱯᱨᱚᱵᱟᱥᱤ ᱯᱚᱠᱥᱤ ᱪᱮᱬᱮ᱾ ᱛᱚ ᱱᱩᱠᱩ ᱯᱨᱚᱵᱟᱥᱤ ᱯᱚᱠᱥᱤ ᱫᱚᱠᱚ ᱪᱤᱠᱟ ᱵᱟᱲᱟᱭᱟᱠᱚ? ᱩᱰᱟᱹᱣ ᱵᱟᱲᱟᱭᱟᱠᱚ, ᱥᱮ ᱵᱟᱝ? ᱪᱮᱫ ᱞᱮᱠᱟ? ᱩᱰᱟᱹᱣ ᱵᱟᱲᱟᱭᱟᱠᱚ᱾ ᱛᱚ ᱩᱰᱟᱹᱣ ᱫᱚ ᱤᱝᱞᱤᱥ ᱛᱮ ᱚᱞ ᱠᱮᱫᱟ ᱯᱷᱞᱟᱭ, ᱯᱷᱞᱟᱭ, ᱯᱷᱞᱟᱭ ᱵᱟᱲᱟᱭᱟᱠᱚ᱾ ᱛᱚ Y ᱠᱟᱴᱟ ᱵᱷᱚᱭᱮᱞ ᱠᱟᱱᱟ, F ᱨᱮᱭᱟᱜ ᱠᱟᱱᱟ 8 ᱟᱨ L ᱨᱮᱭᱟᱜ ᱠᱟᱱᱟ 5᱾ ᱛᱚ 8 ᱛᱟᱹᱨᱤᱠᱷ 5ᱣᱟ ᱢᱟᱹᱦᱱᱟᱹ ᱫᱚ ᱵᱤᱥᱥᱚ ᱯᱨᱚᱵᱟᱥᱤ ᱯᱚᱠᱥᱤ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱟᱜᱞᱟ ᱢᱮᱱᱟᱜᱼᱟ ᱵᱤᱥᱥᱚ ᱨᱮᱰ ᱠᱨᱚᱥ ᱫᱤᱵᱚᱥ, ᱨᱮᱰ ᱠᱨᱚᱥ᱾ ᱛᱚ ᱨᱮᱰ ᱠᱨᱚᱥ ᱛᱤᱨᱮ ᱞᱟᱜᱟᱜ ᱠᱟᱱᱟ? ᱡᱟᱵ ᱟᱢ ᱯᱮᱯᱟᱨ ᱨᱮ ᱢᱚᱡᱽ ᱛᱮ ᱵᱟᱢ ᱚᱞ ᱠᱟᱫᱟ, ᱥᱟᱹᱦᱤ ᱥᱟᱹᱦᱤ ᱵᱟᱢ ᱚᱞ ᱠᱟᱫᱟ, ᱛᱚ ᱚᱱᱟ ᱨᱮ ᱠᱟᱴ ᱠᱩᱴ ᱱᱚᱝᱠᱟ ᱠᱚ ᱞᱟᱜᱟᱣ ᱮᱫᱟ ᱨᱮᱰ ᱠᱚᱞᱚᱢ ᱛᱮ, ᱠᱨᱚᱥ, ᱥᱮ ᱵᱟᱝ? ᱛᱚ ᱛᱤᱱ ᱡᱚᱠᱷᱮᱡ ᱡᱟᱵ ᱟᱢᱮᱢ ᱯᱷᱮᱞ ᱞᱮᱱᱠᱷᱟᱱ ᱟᱢᱟᱜ ᱯᱮᱯᱟᱨ ᱨᱮ ᱨᱮᱰ ᱠᱨᱚᱥ ᱠᱚ ᱞᱟᱜᱟᱣ ᱮᱫᱟ, ᱱᱚᱝᱠᱟ ᱨᱮᱰ ᱠᱚᱞᱚᱢ ᱛᱮ ᱠᱨᱚᱥ ᱠᱚ ᱞᱟᱜᱟᱣ ᱮᱫᱟ ᱠᱚ᱾ ᱪᱮᱫ ᱪᱤᱠᱟ ᱞᱮᱱᱠᱷᱟᱱᱮᱢ? ᱯᱷᱮᱞ ᱞᱮᱱᱠᱷᱟᱱᱮᱢ, ᱯᱷᱮᱞ ᱞᱮᱱᱠᱷᱟᱱᱮᱢ᱾ ᱛᱚ ᱵᱷᱚᱭᱮᱞ ᱠᱟᱴᱟᱜᱼᱟ, F ᱨᱮᱭᱟᱜ ᱠᱟᱱᱟ 8, L ᱨᱮᱭᱟᱜ ᱠᱟᱱᱟ 5᱾ ᱛᱚ ᱱᱚᱣᱟ ᱦᱚᱸ 8 ᱛᱟᱹᱨᱤᱠᱷ 5ᱣᱟ ᱢᱟᱹᱦᱱᱟᱹ ᱜᱮ ᱵᱤᱥᱣ ᱨᱮᱰ ᱠᱨᱚᱥ ᱫᱤᱵᱚᱥ ᱦᱚᱸ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱟᱱᱛᱚᱨᱨᱟᱥᱴᱨᱤᱭᱚ ᱛᱷᱮᱞᱤᱥᱤᱢᱤᱭᱟ ᱫᱤᱵᱚᱥ, ᱛᱷᱮᱞᱤᱥᱤᱢᱤᱭᱟ᱾ ᱛᱚ ᱟᱵᱚ ᱫᱚ ᱱᱚᱣᱟ ᱥᱚᱵᱫ ᱵᱚᱱ ᱥᱟᱵᱟ ᱟᱨ ᱱᱚᱣᱟ ᱵᱚᱱ ᱛᱷᱚᱲᱟ ᱵᱚᱱ ᱢᱚᱰᱤᱯᱷᱟᱭᱟ, ᱟᱨ ᱢᱚᱰᱤᱯᱷᱟᱭ ᱠᱟᱛᱮ ᱱᱚᱣᱟ ᱫᱚᱵᱚᱱ ᱵᱮᱱᱟᱣᱟ ᱛᱷᱮᱞᱤᱥᱤᱢᱤᱭᱟ᱾ ᱛᱚ ᱱᱚᱣᱟ ᱫᱚ ᱦᱚᱲ ᱛᱮᱧ ᱵᱮᱱᱟᱣ ᱠᱮᱫᱟ ᱛᱷᱟᱹᱞᱤᱡ ᱢᱮᱥᱮᱭᱟ, ᱥᱮ ᱵᱟᱝ? ᱡᱮᱥᱮ ᱞᱚᱥᱚᱫ ᱨᱮᱠᱚ ᱛᱷᱟᱹᱞᱤᱜ ᱠᱟᱱᱟ ᱜᱟᱹᱭ ᱠᱟᱰᱟ ᱥᱮ ᱦᱚᱲ ᱦᱚᱸ ᱡᱟᱦᱟᱸᱭ ᱜᱮ ᱫᱟᱞᱫᱟᱞ ᱮᱨᱤᱭᱟ ᱨᱮᱠᱚ ᱛᱷᱟᱹᱞᱤᱜ ᱠᱟᱱᱟ ᱠᱚ, ᱥᱮ ᱵᱟᱝ? ᱟᱫᱚ ᱚᱱᱠᱟ ᱜᱮ ᱱᱚᱣᱟ ᱫᱚ ᱛᱷᱮᱞᱤᱥᱤᱢᱤᱭᱟ ᱫᱚ ᱵᱮᱱᱟᱣ ᱠᱮᱫᱟ ᱛᱷᱟᱹᱞᱤᱡ ᱢᱮᱥᱮᱭᱟ, ᱛᱷᱟᱹᱞᱤᱡ ᱢᱮᱥᱮᱭᱟ᱾ ᱟᱫᱚ ᱱᱚᱣᱟ ᱫᱚ ᱱᱚᱝᱠᱟ ᱵᱚᱱ ᱪᱮᱫᱟ, ᱢᱟᱱ ᱞᱤᱭᱟ ᱟᱢ ᱵᱚᱭᱦᱟ ᱜᱤᱫᱽᱨᱟᱹ ᱡᱟᱦᱟᱸᱭ ᱜᱮ, ᱠᱚᱲᱟ ᱦᱚᱲ ᱪᱟᱦᱮ ᱠᱩᱲᱤ ᱦᱚᱲ, ᱟᱢ ᱵᱚᱭᱦᱟ ᱜᱤᱫᱽᱨᱟᱹ ᱯᱷᱮᱞ ᱮᱱᱟᱭ᱾ ᱟᱫᱚ ᱯᱷᱮᱞ ᱮᱱ ᱠᱷᱟᱱ ᱫᱚ ᱩᱱᱤ ᱫᱚ ᱪᱮᱫ ᱥᱟᱡᱟᱢ ᱮᱢᱟᱭ ᱠᱟᱱᱟ? ᱟᱢ ᱫᱚ ᱥᱟᱵ ᱠᱟᱛᱮ ᱞᱚᱥᱚᱫ ᱛᱮᱢ ᱤᱫᱤ ᱠᱮᱫᱮᱭᱟ, ᱫᱟᱞᱫᱟᱞ ᱮᱨᱤᱭᱟ ᱛᱮᱢ ᱤᱫᱤ ᱠᱮᱫᱮᱭᱟ, ᱟᱨ ᱚᱸᱰᱮᱢ ᱴᱷᱮᱞᱟᱣ ᱩᱫᱟᱹᱨ ᱤᱫᱤ ᱠᱟᱱᱟ ᱟᱨ ᱮᱢ ᱢᱮᱛᱟᱭ ᱠᱟᱱᱟ, "ᱛᱷᱟᱹᱞᱤ ᱢᱮᱥᱮᱭᱟ, ᱛᱷᱟᱹᱞᱤ ᱢᱮ, ᱟᱹᱰᱤ ᱜᱮ ᱯᱷᱮᱞ ᱮᱲᱟ ᱠᱟᱱᱟᱭ, ᱛᱷᱟᱹᱞᱤ ᱢᱮ, ᱛᱷᱟᱹᱞᱤ ᱢᱮ, ᱪᱮᱠᱟ ᱯᱷᱮᱞ ᱠᱟᱱᱟᱢ ᱥᱮ ᱵᱟᱝ? ᱛᱷᱟᱹᱞᱤ ᱢᱮ, ᱯᱷᱮᱞ ᱠᱟᱱᱟᱢ, ᱯᱷᱮᱞ ᱮᱲᱟ ᱠᱟᱱᱟᱭ᱾" ᱚᱸᱰᱮ ᱯᱷᱮᱞ ᱤᱧ ᱚᱞ ᱠᱮᱫᱟ᱾ ᱛᱚ ᱱᱚᱸᱰᱮ ᱦᱚᱸ ᱵᱷᱚᱭᱮᱞ ᱠᱟᱴᱟᱜᱼᱟ, F ᱨᱮᱭᱟᱜ ᱠᱟᱱᱟ 8 ᱟᱨ L ᱨᱮᱭᱟᱜ ᱠᱟᱱᱟ 5᱾ ᱛᱚ ᱱᱚᱣᱟ ᱦᱚᱸ 8 ᱛᱟᱹᱨᱤᱠᱷ 5ᱣᱟ ᱢᱟᱹᱦᱱᱟᱹ ᱜᱮ ᱵᱤᱥᱣ ᱛᱷᱮᱞᱤᱥᱤᱢᱤᱭᱟ ᱫᱤᱵᱚᱥ ᱢᱟᱱᱟᱜ ᱠᱟᱱᱟ᱾ ᱤᱥᱠᱮ ᱵᱟᱫ ᱟᱜᱞᱟ ᱢᱮᱱᱟᱜᱼᱟ ᱨᱟᱥᱴᱨᱤᱭᱚ ᱯᱨᱚᱫᱽᱭᱳᱜᱤᱠᱤ ᱫᱤᱵᱚᱥ, ᱨᱟᱥᱴᱨᱤᱭᱚ ᱯᱨᱚᱫᱽᱭᱳᱜᱤᱠᱤ ᱫᱤᱵᱚᱥ᱾ ᱛᱚ ᱱᱚᱣᱟ ᱯᱨᱚᱫᱽᱭᱳᱜᱤᱠᱤ ᱥᱚᱵᱫ ᱨᱮ ᱱᱚᱣᱟ ᱮᱦᱚᱵ ᱨᱮ ᱢᱮᱱᱟᱜᱼᱟ ᱯᱨᱚᱫᱽᱭᱳᱜᱤᱠᱤ, ᱯᱨᱚᱫᱷᱳ᱾ ᱛᱚ ᱱᱚᱣᱟ ᱫᱚ ᱵᱮᱱᱟᱣ ᱠᱮᱫᱟ ᱯᱚᱫᱷᱟ, ᱤᱧ ᱵᱮᱱᱟᱣ ᱠᱮᱫᱟ ᱯᱚᱫᱷᱟᱧ ᱵᱮᱱᱟᱣ ᱠᱮᱫᱟ, ᱯᱚᱫᱷᱟ᱾ ᱟᱫᱚ ᱱᱚᱣᱟ ᱯᱚᱫᱷᱟ ᱮᱦᱚᱵ ᱨᱮ ᱯᱚᱫᱷᱟ ᱚᱞ ᱢᱮᱱᱟᱜᱼᱟ᱾ ᱛᱚ ᱱᱚᱣᱟ ᱯᱚᱫᱷᱟ ᱡᱟᱦᱟᱱᱟᱜ ᱯᱚᱫᱷᱟ ᱨᱮᱜᱮ ᱩᱱᱠᱩ ᱪᱤᱞᱤ ᱠᱚ ᱢᱟᱱᱰᱨᱟᱣ ᱵᱟᱲᱟᱭᱟ? ᱛᱤᱛᱞᱤ ᱠᱚ ᱢᱟᱱᱰᱨᱟᱣ ᱵᱟᱲᱟᱭᱟ ᱥᱮ ᱵᱟᱝ? ᱩᱰᱟᱹᱣ ᱵᱟᱲᱟᱭᱟ ᱠᱚ, ᱟᱵᱚᱜ ᱟᱠᱚ, ᱦᱟᱸᱰᱮ ᱱᱚᱸᱰᱮ ᱚᱱᱟ ᱵᱟᱦᱟ ᱨᱮᱭᱟᱜ ᱨᱟᱥᱟ ᱠᱚ ᱪᱮᱯᱮᱫᱟ ᱥᱮ ᱵᱟᱝ? ᱛᱚ ᱚᱱᱟ ᱯᱚᱫᱷᱟ ᱨᱮᱭᱟᱜ ᱵᱟᱦᱟ ᱨᱮ ᱥᱮ ᱥᱟᱠᱟᱢ ᱨᱮ ᱩᱱᱠᱩ ᱪᱤᱞᱤ ᱠᱚ ᱟᱵ ᱵᱟᱲᱟᱭᱟ? ᱛᱤᱛᱞᱤ ᱠᱚ ᱟᱵ ᱵᱟᱲᱟᱭᱟ, ᱢᱟᱱᱰᱨᱟᱣ ᱵᱟᱲᱟᱭᱟ ᱠᱚ, ᱛᱤᱛᱞᱤ᱾ ᱛᱚ ᱱᱚᱸᱰᱮ ᱛᱤᱛᱞᱤᱧ ᱚᱞ ᱠᱮᱫᱟ, ᱛᱤᱛᱞᱤ᱾ ᱛᱚ I ᱠᱟᱴᱟᱜᱼᱟ, ᱱᱚᱣᱟ ᱵᱷᱚᱭᱮᱞ ᱠᱟᱱᱟ, ᱱᱚᱣᱟ ᱠᱟᱴᱟᱜᱼᱟ᱾ ᱛᱚ T ᱨᱮᱭᱟᱜ 1 ᱠᱟᱱᱟ, T ᱨᱮᱭᱟᱜ 1 ᱠᱟᱱᱟ, L ᱨᱮᱭᱟᱜ 5 ᱠᱟᱱᱟ᱾ ᱛᱚ ᱞᱟᱥᱴ ᱨᱮ ᱚᱠᱟ L ᱠᱟᱱᱟ, ᱚᱱᱟ ᱢᱟᱱᱛᱷ ᱠᱳᱰ ᱠᱟᱱᱟ᱾ ᱛᱚ 11 ᱛᱟᱹᱨᱤᱠᱷ 5ᱣᱟ ᱢᱟᱹᱦᱱᱟᱹ ᱫᱚ ᱨᱟᱥᱴᱨᱤᱭᱚ ᱯᱨᱚᱫᱽᱭᱳᱜᱤᱠᱤ ᱫᱤᱵᱚᱥ ᱢᱟᱱᱟᱜ ᱠᱟᱱᱟ᱾ ᱫᱚᱵᱚᱱ ᱪᱮᱫᱟ ᱟᱱᱛᱚᱨᱨᱟᱥᱴᱨᱤᱭᱚ ᱱᱟᱨᱥ ᱫᱤᱵᱚᱥ᱾ ᱟᱱᱛᱚᱨᱨᱟᱥᱴᱨᱤᱭᱚ ᱱᱟᱨᱥ ᱫᱤᱵᱚᱥ᱾ ᱛᱚ ᱱᱚᱣᱟ ᱚᱠᱟ ᱵᱚᱱ ᱪᱮᱫ ᱠᱮᱭᱟ? ᱛᱚ ᱱᱚᱣᱟ ᱫᱚ ᱱᱚᱝᱠᱟ ᱵᱚᱱ ᱪᱮᱫᱟ, ᱚᱠᱚᱭ ᱱᱟᱨᱥ ᱠᱟᱱᱟ ᱠᱚ, ᱩᱱᱠᱩ ᱱᱟᱨᱥ ᱫᱚ ᱪᱮᱫ ᱞᱮᱠᱟ ᱠᱚ ᱧᱮᱞᱚᱜᱼᱟ? ᱰᱟᱹᱱ ᱞᱮᱠᱟ ᱠᱚ ᱧᱮᱞᱚᱜᱼᱟ᱾ ᱪᱮᱫ ᱞᱮᱠᱟ? ᱰᱟᱹᱱ ᱞᱮᱠᱟ᱾ ᱛᱚ ᱱᱚᱰᱮ ᱰᱟᱹᱱ ᱤᱧ ᱚᱞ ᱠᱟᱫᱟ, ᱰᱟᱹᱱ ᱞᱮᱠᱟ, ᱰᱟᱹᱱ ᱞᱮᱠᱟ, ᱰᱟᱹᱱ ᱞᱮᱠᱟ ᱠᱚ ᱧᱮᱞᱚᱜᱼᱟ᱾ ᱛᱚ ᱱᱚᱰᱮ ᱵᱷᱚᱭᱮᱞ ᱠᱟᱱᱟ, ᱱᱚᱣᱟ ᱠᱟᱴᱟᱣ ᱵᱚᱱ, ᱟᱨ ᱱᱚᱣᱟ K ᱨᱮᱭᱟᱜ, D ᱨᱮᱭᱟᱜ 1 ᱠᱟᱱᱟ, N ᱨᱮᱭᱟᱜ 2 ᱠᱟᱱᱟ, L ᱨᱮᱭᱟᱜ 5 ᱠᱟᱱᱟ, ᱟᱨ K ᱨᱮᱭᱟᱜ ᱫᱚ 7 ᱠᱟᱱᱟ᱾ ᱛᱚ ᱱᱚᱰᱮ ᱱᱚᱣᱟ ᱱᱟᱥᱮᱭᱟᱜ ᱵᱚᱱ ᱧᱮᱞᱟ, ᱡᱮᱥᱮ ᱱᱚᱰᱮ ᱢᱟᱱᱛᱷ ᱠᱳᱰ 5 ᱠᱟᱱᱟ, ᱛᱚ ᱱᱚᱰᱮ ᱵᱚᱱ ᱵᱷᱮᱜᱟᱨᱟ, ᱛᱚ 12 ᱛᱟᱹᱨᱤᱠᱷ ᱯᱟᱸᱪᱣᱟ ᱢᱟᱹᱦᱱᱟᱹ, ᱢᱮᱱᱠᱷᱟᱱ ᱱᱚᱰᱮ 57 ᱧᱟᱢᱚᱜ ᱠᱟᱱᱟ, 7 ᱧᱟᱢᱚᱜ ᱠᱟᱱᱟ᱾ ᱛᱚ 57 ᱦᱟᱹᱵᱤᱡ ᱢᱟ ᱢᱟᱹᱦᱱᱟᱹ ᱢᱟ ᱵᱟᱝ ᱛᱟᱦᱮᱱ ᱠᱟᱱᱟ, ᱢᱟᱹᱦᱱᱟᱹ ᱢᱟ 12 ᱦᱟᱹᱵᱤᱡ ᱛᱟᱦᱮᱱ ᱠᱟᱱᱟ᱾ ᱛᱚ ᱚᱱᱟᱛᱮ ᱱᱚᱣᱟ ᱫᱚᱵᱚᱱ ᱠᱟᱴᱟᱣᱟ, ᱱᱚᱛᱮ ᱵᱚᱱ ᱠᱟᱴᱟᱣᱟ, ᱱᱚᱛᱮ ᱛᱤᱱᱟᱹᱜ ᱠᱟᱴᱟᱜ ᱠᱟᱱᱟ? ᱥᱟᱨᱮᱡᱚᱜ ᱠᱟᱱᱟ 5, 5 ᱧᱟᱢ ᱮᱱᱟ, ᱛᱚ 5 ᱵᱟᱨ ᱦᱟᱱᱛᱮ ᱫᱚ ᱠᱟᱴᱟᱣ ᱟᱵᱚᱱ᱾ ᱛᱚ ᱱᱚᱰᱮ ᱫᱚ ᱦᱩᱭᱱᱟ 12 ᱛᱟᱹᱨᱤᱠᱷ ᱯᱟᱸᱪᱣᱟ ᱢᱟᱹᱦᱱᱟᱹ ᱵᱤᱥᱥᱚ ᱱᱟᱨᱥ ᱫᱤᱵᱚᱥ ᱢᱟᱱᱟᱜ ᱠᱟᱱᱟ᱾ ᱥᱮ ᱱᱚᱣᱟ ᱫᱚ ᱱᱚᱝᱠᱟ ᱛᱮᱵᱚᱱ ᱪᱮᱫ ᱜᱮᱭᱟ, ᱚᱠᱚᱭ ᱱᱟᱨᱥ ᱠᱟᱱᱟ ᱠᱚ ᱩᱱᱠᱩ ᱫᱚ ᱦᱚᱥᱯᱤᱴᱟᱞ ᱨᱮ ᱩᱱᱠᱩ ᱚᱠᱚᱭ ᱯᱮᱥᱮᱱᱴ ᱢᱮᱱᱟᱜ ᱠᱚᱣᱟ, ᱢᱟᱹᱨᱤᱡ ᱢᱮᱱᱟᱜ ᱠᱚᱣᱟ, ᱩᱱᱠᱩ ᱥᱟᱶᱛᱮ ᱫᱩᱞᱟᱹᱲ ᱛᱚᱱᱚᱞ ᱛᱟᱦᱮᱱᱚᱜ ᱠᱟᱱ ᱛᱟᱠᱚᱣᱟ᱾ ᱪᱮᱫ ᱛᱚᱱᱚᱞ? ᱫᱩᱞᱟᱹᱲ ᱛᱚᱱᱚᱞ᱾ ᱛᱚ ᱱᱚᱰᱮ ᱛᱚᱱᱚᱞ ᱤᱧ ᱚᱞᱟ, ᱛᱚᱱᱚᱞ᱾ ᱛᱚ ᱱᱚᱝᱠᱟ ᱵᱚᱱ ᱩᱰᱩᱝ ᱞᱮᱠᱷᱟᱱ ᱱᱚᱣᱟ ᱦᱚᱸ 12 ᱛᱟᱹᱨᱤᱠᱷ ᱯᱟᱸᱪᱣᱟ ᱢᱟᱹᱦᱱᱟᱹ ᱜᱮ ᱧᱟᱢᱚᱜᱼᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱥᱚ ᱯᱚᱨᱤᱵᱟᱨ ᱫᱤᱵᱚᱥ᱾ ᱯᱚᱨᱤᱵᱟᱨ, ᱛᱚ ᱯᱚᱨᱤᱵᱟᱨ ᱢᱟᱱ ᱞᱤᱭᱟ ᱟᱯᱮᱭᱟᱜ ᱯᱚᱨᱤᱵᱟᱨ ᱨᱮ ᱛᱤᱱᱟᱹᱜ ᱥᱚᱫᱚᱥᱥᱚ ᱢᱮᱱᱟᱜ ᱯᱮᱭᱟ, ᱛᱤᱱᱟᱹᱜ ᱦᱚᱲ ᱢᱮᱱᱟᱜ ᱯᱮᱭᱟ, ᱟᱯᱮ ᱥᱚᱵ ᱯᱚᱨᱤᱵᱟᱨ ᱢᱚᱛᱞᱚᱵ ᱯᱩᱨᱟᱹ ᱯᱚᱨᱤᱵᱟᱨ ᱨᱮᱱ ᱦᱚᱲ ᱢᱤᱞᱟᱹᱣ ᱠᱟᱛᱮ ᱢᱤᱫᱴᱮᱡ ᱯᱷᱤᱞᱢ ᱯᱮ ᱧᱮᱞ ᱮᱫᱟ, ᱟᱨ ᱚᱱᱟ ᱯᱷᱤᱞᱢ ᱨᱮᱭᱟᱜ ᱧᱩᱛᱩᱢ ᱫᱚ ᱪᱮᱫ ᱠᱟᱱᱟ? ᱫᱤᱞ ᱣᱟᱞᱮ᱾ ᱪᱮᱫ ᱠᱟᱱᱟ? ᱫᱤᱞ ᱣᱟᱞᱮ᱾ ᱛᱚ ᱱᱚᱰᱮ ᱚᱞ ᱠᱮᱫᱟ ᱫᱤᱞ ᱣᱟᱞᱮ᱾ ᱛᱚ ᱵᱷᱚᱭᱮᱞ ᱵᱚᱱ ᱠᱟᱴᱟᱣᱟ, D ᱨᱮᱭᱟᱜ ᱦᱩᱭᱩᱜ ᱠᱟᱱᱟ 1, L ᱨᱮᱭᱟᱜ 5, L ᱨᱮᱭᱟᱜ 5᱾ ᱛᱚ 15 ᱛᱟᱹᱨᱤᱠᱷ ᱯᱟᱸᱪᱣᱟ ᱢᱟᱹᱦᱱᱟᱹ ᱵᱤᱥᱥᱚ ᱯᱚᱨᱤᱵᱟᱨ ᱫᱤᱵᱚᱥ ᱫᱚᱠᱚ ᱢᱟᱱᱟᱣ ᱮᱫᱟ᱾ ᱤᱥᱠᱮ ᱵᱟᱫ ᱱᱮᱠᱥᱴ ᱢᱮᱱᱟᱜᱼᱟ ᱵᱤᱥᱥᱚ ᱫᱩᱨ ᱥᱚᱧᱪᱟᱨ ᱫᱤᱵᱚᱥ᱾ ᱫᱩᱨ ᱥᱚᱧᱪᱟᱨ, ᱴᱮᱞᱤᱯᱷᱳᱱ, ᱦᱮᱸ ᱥᱮ ᱵᱟᱝ? ᱛᱚ ᱞᱟᱦᱟᱛᱮ ᱥᱮᱫᱟᱭ ᱧᱚᱜ ᱫᱚ ᱫᱩᱨ ᱥᱚᱧᱪᱟᱨ ᱛᱟᱦᱮᱸ ᱠᱟᱱᱟ, ᱴᱮᱞᱤᱯᱷᱳᱱ ᱛᱟᱦᱮᱸ ᱠᱟᱱᱟ, ᱚᱱᱟ ᱛᱟᱨ ᱣᱟᱞᱟ᱾ ᱛᱚ ᱱᱚᱣᱟ ᱫᱚ ᱱᱚᱝᱠᱟ ᱵᱚᱱ ᱪᱮᱫᱟ, ᱢᱟᱱ ᱞᱤᱭᱟ ᱟᱢ ᱟᱢᱨᱮᱱ ᱵᱚᱭᱯᱷᱨᱮᱱᱰ ᱥᱟᱞᱟᱜ ᱥᱮ ᱟᱢᱨᱮᱱ ᱜᱟᱨᱞᱯᱷᱨᱮᱱᱰ ᱥᱟᱞᱟᱜ ᱫᱩᱨ ᱥᱚᱧᱪᱟᱨ ᱛᱮᱢ ᱜᱟᱞᱢᱟᱨᱟᱜ ᱠᱟᱱᱟ, ᱫᱩᱨ ᱥᱚᱧᱪᱟᱨ ᱛᱮᱢ ᱜᱟᱞᱢᱟᱨᱟᱜ ᱠᱟᱱᱟ, ᱢᱮᱱᱠᱷᱟᱱ ᱩᱱᱤ ᱫᱚ ᱪᱤᱠᱟ ᱜᱮᱭᱟᱭ? ᱴᱟᱠᱞᱟ ᱜᱮᱭᱟ ᱥᱮ ᱴᱟᱠᱞᱤ ᱜᱮᱭᱟ᱾ ᱟᱢ ᱫᱚ ᱫᱩᱨ ᱥᱚᱧᱪᱟᱨ ᱛᱮ ᱢᱤᱫᱴᱮᱱ ᱵᱚᱭᱯᱷᱨᱮᱱᱰ ᱢᱚᱛᱞᱚᱵ ᱴᱟᱠᱞᱟ ᱥᱟᱞᱟᱜ ᱮᱢ ᱜᱟᱞᱢᱟᱨᱟᱜ ᱠᱟᱱᱟ, ᱴᱟᱠᱞᱟ ᱥᱮ ᱴᱟᱠᱞᱤ ᱡᱟᱦᱟᱸᱴᱟᱜ ᱜᱮ, ᱴᱟᱠᱞᱟ, ᱴᱟᱠᱞᱟ, ᱴᱟᱠᱞᱟ ᱪᱟᱦᱮ ᱴᱟᱠᱞᱤᱢ ᱚᱞ, ᱞᱟᱥᱴ ᱨᱮ ᱵᱷᱚᱭᱮᱞ ᱜᱮ ᱧᱟᱢᱚᱜ ᱠᱟᱱᱟ᱾ ᱛᱚ ᱵᱷᱚᱭᱮᱞ ᱠᱟᱴᱟᱜᱼᱟ, T ᱨᱮᱭᱟᱜ ᱦᱩᱭᱩᱜ ᱠᱟᱱᱟ 1, K ᱨᱮᱭᱟᱜ ᱦᱩᱭᱩᱜ ᱠᱟᱱᱟ 7, L ᱨᱮᱭᱟᱜ ᱦᱩᱭᱩᱜ ᱠᱟᱱᱟ 5᱾ ᱛᱚ 17 ᱛᱟᱹᱨᱤᱠᱷ ᱯᱟᱸᱪᱣᱟ ᱢᱟᱹᱦᱱᱟᱹ ᱫᱚ ᱵᱤᱥᱥᱚ ᱫᱩᱨ ᱥᱚᱧᱪᱟᱨ ᱫᱤᱵᱚᱥ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱵᱤᱥᱥᱚ ᱦᱮᱯᱟᱴᱟᱭᱴᱤᱥ ᱫᱤᱵᱚᱥ᱾ ᱦᱮᱯᱟᱴᱟᱭᱴᱤᱥ, ᱦᱮᱯᱟᱴᱟᱭᱴᱤᱥ ᱢᱤᱫᱴᱮᱱ ᱵᱤᱢᱟᱨᱤ ᱠᱟᱱᱟ, ᱟᱨ ᱱᱚᱣᱟ ᱵᱤᱢᱟᱨᱤ ᱛᱮ ᱡᱟᱦᱟᱸᱭ ᱧᱟᱢ ᱞᱮᱠᱷᱟᱡ, ᱱᱚᱣᱟ ᱵᱤᱢᱟᱨᱤ ᱡᱟᱦᱟᱸᱭ ᱧᱟᱢ ᱞᱮᱠᱷᱟᱡ, ᱛᱚ ᱩᱱᱤ ᱫᱚ ᱰᱚᱵᱚᱞ ᱠᱷᱚᱨᱪᱟ ᱦᱩᱭᱩᱜ ᱛᱟᱭᱟ, ᱰᱚᱵᱚᱞ, ᱥᱮ ᱵᱟᱝ? ᱰᱚᱵᱚᱞ ᱠᱷᱚᱨᱪᱟ ᱦᱩᱭᱩᱜ ᱛᱟᱭᱟ᱾ ᱛᱚ ᱱᱚᱰᱮ ᱰᱚᱵᱚᱞ ᱤᱧ ᱚᱞ ᱠᱮᱫᱟ, ᱰᱚᱵᱚᱞ᱾ ᱛᱚ ᱵᱷᱚᱭᱮᱞ ᱵᱚᱱ ᱠᱟᱴᱟᱣᱟ, D ᱨᱮᱭᱟᱜ ᱦᱩᱭᱩᱜ ᱠᱟᱱᱟ 1, B ᱨᱮᱭᱟᱜ ᱦᱩᱭᱩᱜ ᱠᱟᱱᱟ 9, ᱟᱨ L ᱨᱮᱭᱟᱜ ᱦᱩᱭᱩᱜ ᱠᱟᱱᱟ 5᱾ ᱛᱚ 19 ᱛᱟᱹᱨᱤᱠᱷ ᱯᱟᱸᱪᱣᱟ ᱢᱟᱹᱦᱤᱱᱟ ᱫᱚ ᱵᱤᱥᱥᱚ ᱦᱮᱯᱟᱴᱟᱭᱴᱤᱥ ᱫᱤᱵᱚᱥ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱵᱤᱥᱥᱚ ᱟᱛᱚᱝᱠᱵᱟᱫ ᱵᱤᱨᱳᱫᱷᱤ ᱫᱤᱵᱚᱥ, ᱟᱛᱚᱝᱠᱵᱟᱫ ᱵᱤᱨᱳᱫᱷᱤ᱾ ᱛᱚ ᱱᱚᱣᱟ ᱫᱚ ᱱᱚᱝᱠᱟ ᱵᱚᱱ ᱧᱟᱢ ᱦᱚᱴᱚ ᱠᱟᱜᱼᱟ ᱱᱚᱣᱟ ᱨᱮᱭᱟᱜ ᱫᱤᱵᱚᱥ ᱫᱚ, ᱢᱟᱱ ᱞᱤᱭᱟ ᱟᱯᱮ ᱮᱨᱤᱭᱟ ᱨᱮ ᱟᱛᱚᱝᱠᱵᱟᱫ ᱟᱹᱰᱤ ᱟᱸᱴ ᱠᱚ ᱵᱤᱨᱳᱫᱷ ᱮᱫᱟ ᱠᱚ, ᱴᱷᱤᱠ ᱜᱮᱭᱟ? ᱟᱫᱚ ᱟᱢ ᱫᱚ ᱪᱮᱫ ᱮᱢ ᱢᱮᱱ ᱠᱮᱫᱟ? ᱟᱨᱮ ᱵᱤᱨᱳᱫᱷ ᱦᱚᱪᱚᱣᱟᱱ ᱜᱮᱠᱚ ᱥᱮ, ᱟᱛᱚᱝᱠᱵᱟᱫᱟᱜ ᱵᱤᱨᱳᱫᱷ ᱫᱚ ᱤᱧᱤᱧ ᱦᱮᱱᱰᱮᱞᱟ᱾ ᱪᱮᱫ ᱮᱢ ᱢᱮᱱ ᱠᱮᱫᱟ? ᱟᱛᱚᱝᱠᱵᱟᱫᱟᱜ ᱵᱤᱨᱳᱫᱷ ᱫᱚ ᱤᱧᱤᱧ ᱦᱮᱱᱰᱮᱞᱟ᱾ ᱪᱮᱫ ᱮᱢ ᱢᱮᱱ ᱠᱮᱫᱟ? ᱤᱧᱤᱧ ᱦᱮᱱᱰᱮᱞᱟ, ᱦᱮᱱᱰᱮᱞ᱾ ᱛᱚ H ᱨᱮᱭᱟᱜ ᱢᱟ ᱡᱟᱦᱟᱱ ᱠᱳᱰ ᱜᱮ ᱵᱟᱹᱱᱩᱜᱼᱟ, A ᱨᱮᱭᱟᱜ ᱦᱚᱸ ᱵᱷᱚᱭᱮᱞ ᱠᱟᱱᱟ, ᱠᱟᱴᱟᱜᱼᱟ, ᱟᱨ E ᱠᱟᱴᱟᱜᱼᱟ᱾ ᱛᱚ N ᱨᱮᱭᱟᱜ ᱦᱩᱭᱩᱜ ᱠᱟᱱᱟ 2, D ᱨᱮᱭᱟᱜ ᱦᱩᱭᱩᱜ ᱠᱟᱱᱟ 1, L ᱨᱮᱭᱟᱜ ᱦᱩᱭᱩᱜ ᱠᱟᱱᱟ 5᱾ ᱛᱚ 21 ᱛᱟᱹᱨᱤᱠᱷ ᱯᱟᱸᱪᱣᱟ ᱢᱟᱹᱦᱤᱱᱟ ᱵᱤᱥᱥᱚ ᱟᱛᱚᱝᱠᱵᱟᱫ ᱵᱤᱨᱳᱫᱷᱤ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱵᱤᱥᱥᱚ ᱡᱚᱭᱵ ᱵᱤᱵᱤᱫᱷᱛᱟ ᱫᱤᱵᱚᱥ, ᱵᱤᱥᱥᱚ ᱡᱚᱭᱵ ᱵᱤᱵᱤᱫᱷᱛᱟ ᱫᱤᱵᱚᱥ᱾ ᱛᱚ ᱱᱚᱣᱟ ᱫᱚ ᱚᱠᱟ ᱞᱮᱠᱟ ᱵᱚᱱ ᱧᱟᱢ ᱩᱰᱩᱠᱟ? ᱱᱚᱣᱟ ᱫᱚ ᱱᱚᱝᱠᱟ ᱵᱚᱱ ᱧᱟᱢᱟ, ᱢᱟᱱ ᱞᱤᱭᱟ ᱢᱤᱫᱴᱮᱡ ᱠᱩᱲᱤ ᱜᱤᱫᱽᱨᱟᱹ, ᱵᱟᱨᱭᱟ ᱠᱩᱲᱤ ᱜᱤᱫᱽᱨᱟᱹ ᱠᱟᱱᱟ ᱠᱤᱱ, ᱟᱨ ᱵᱚᱭᱦᱟ ᱠᱩᱲᱤ ᱜᱤᱫᱽᱨᱟᱹ ᱠᱟᱱᱟ ᱠᱤᱱ, ᱟᱫᱚ ᱵᱟᱱᱟᱨ ᱜᱮ ᱯᱟᱲᱦᱟᱜ ᱠᱩᱲᱤ ᱜᱤᱫᱽᱨᱟᱹ ᱠᱟᱱᱟ ᱠᱤᱱ᱾ ᱟᱫᱚ ᱠᱟᱹᱴᱤᱡ ᱤᱡ ᱫᱚ ᱠᱩᱞᱤ ᱦᱚᱪᱚᱭᱮᱱᱟ, ᱟᱡ ᱫᱤᱫᱤ ᱴᱷᱮᱡ ᱠᱷᱚᱱᱮ ᱠᱩᱞᱤ ᱦᱚᱪᱚᱭᱮᱱᱟ, "ᱦᱮᱸᱫᱟᱱᱟ, ᱟᱢ ᱯᱟᱲᱦᱟᱜ ᱠᱟᱱᱟᱢ, ᱢᱟᱥᱮ ᱟᱪᱪᱷᱟ ᱞᱟᱹᱭ ᱢᱮ, ᱡᱚᱭᱵ ᱵᱤᱵᱤᱫᱷᱛᱟ ᱥᱤᱫᱷᱟᱱᱛᱚ ᱚᱠᱚᱭ ᱮᱢ ᱠᱟᱫᱟᱭ?" ᱟᱫᱚ ᱠᱟᱹᱴᱤᱡ ᱠᱩᱲᱤ ᱜᱤᱫᱽᱨᱟᱹ ᱢᱟ ᱵᱟᱭ ᱵᱟᱲᱟᱭᱟ᱾ ᱟᱫᱚ ᱚᱱᱟᱛᱮ ᱢᱮᱛᱟᱭ ᱠᱟᱱᱟ, "ᱮᱱᱟ, ᱮᱱᱟ, ᱞᱟᱹᱭ ᱢᱮ, ᱟᱢ ᱜᱮ ᱞᱟᱹᱭ ᱢᱮ, ᱟᱪᱪᱷᱟ, ᱡᱚᱭᱵ ᱵᱤᱵᱤᱫᱷᱛᱟ ᱥᱤᱫᱷᱟᱱᱛᱚ ᱚᱠᱚᱭ ᱮᱢ ᱠᱟᱫᱟᱭ? ᱮᱱᱟ, ᱮᱱᱟ, ᱞᱟᱹᱭ ᱢᱮ᱾" ᱪᱮᱫ ᱞᱮᱠᱟ ᱢᱮᱛᱟᱭ ᱠᱟᱱᱟ? ᱢᱮᱛᱟᱣᱟᱭ ᱠᱟᱱᱟ, "ᱮᱱᱟ, ᱮᱱᱟ, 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 ᱞᱟᱹᱭ ᱢᱮ, ᱞᱟᱹᱭ ᱢᱮ᱾" ᱛᱚ ᱵᱷᱚᱭᱮᱞ ᱠᱟᱴᱟᱜᱼᱟ᱾ ᱛᱚ ᱥᱟᱨᱮᱡ ᱮᱱᱟ N ᱨᱮᱭᱟᱜ ᱦᱩᱭᱩᱜ ᱠᱟᱱᱟ 2, N ᱨᱮᱭᱟᱜ ᱦᱩᱭᱩᱜ ᱠᱟᱱᱟ 2, L ᱨᱮᱭᱟᱜ ᱦᱩᱭᱩᱜ ᱠᱟᱱᱟ 5᱾ ᱛᱚ 22 ᱛᱟᱹᱨᱤᱠᱷ ᱯᱟᱸᱪᱣᱟ ᱢᱟᱹᱦᱤᱱᱟ ᱵᱤᱥᱥᱚ ᱡᱚᱭᱵ ᱵᱤᱵᱤᱫᱷᱛᱟ ᱫᱤᱵᱚᱥ ᱫᱚ ᱢᱟᱱᱟᱜ ᱠᱟᱱᱟ᱾ ᱱᱤᱛᱚᱜ ᱫᱚᱵᱚᱱ ᱪᱮᱫᱟ ᱵᱤᱥᱥᱚ ᱥᱚᱝᱜᱨᱚᱦᱟᱞᱚᱭ ᱫᱤᱵᱚᱥ᱾ ᱛᱚ ᱥᱚᱝᱜᱨᱚᱦᱟᱞᱚᱭ ᱨᱮᱫᱚ ᱪᱮᱫ ᱪᱚ ᱟᱭᱢᱟ ᱰᱷᱮᱨ ᱥᱟᱢᱟᱱ ᱠᱚ ᱫᱚᱦᱚᱭᱟ ᱥᱮ ᱵᱟᱝ? ᱛᱚ ᱚᱱᱠᱟᱜᱮ ᱟᱢᱟᱜ ᱚᱲᱟᱜ ᱨᱮᱦᱚᱸ ᱢᱤᱫᱴᱮᱡ ᱥᱚᱝᱜᱨᱚᱦᱟᱞᱚᱭ ᱢᱮᱱᱟᱜᱼᱟ, ᱟᱨ ᱚᱱᱟ ᱥᱚᱝᱜᱨᱚᱦᱟᱞᱚᱭ ᱨᱮᱫᱚ ᱪᱮᱫ ᱪᱚ ᱟᱭᱢᱟ ᱰᱷᱮᱨ ᱥᱟᱢᱟᱱ ᱯᱮ ᱫᱚᱦᱚ ᱠᱟᱫᱟ, ᱟᱭᱢᱟ ᱰᱷᱮᱨ ᱡᱤᱱᱤᱥ ᱯᱮ ᱫᱚᱦᱚ ᱠᱟᱫᱟ᱾ ᱛᱚᱵᱮ ᱚᱱᱠᱟᱜᱮ ᱟᱢ ᱫᱚ ᱟᱢᱨᱮᱱ ᱜᱤᱫᱽᱨᱟᱹᱢ ᱢᱮᱛᱟ ᱫᱮᱭᱟ, "ᱮᱭ ᱪᱷᱚᱲᱟ, ᱥᱚᱝᱜᱨᱚᱦᱟᱞᱚᱭ ᱥᱮ ᱴᱤᱵᱷᱤ ᱞᱟ᱾" ᱪᱮᱫ ᱢᱮᱛᱟ ᱫᱮᱭᱟ? "ᱮᱭ ᱪᱷᱚᱲᱟ, ᱥᱚᱝᱜᱨᱚᱦᱟᱞᱚᱭ ᱥᱮ ᱴᱤᱵᱷᱤ ᱞᱟ᱾" ᱪᱮᱫ ᱢᱮᱛᱟ ᱫᱮᱭᱟ? ᱴᱤᱵᱷᱤ ᱞᱟ, ᱴᱤᱵᱷᱤ ᱞᱟ᱾ ᱛᱚ ᱵᱷᱚᱭᱮᱞ ᱠᱟᱴᱟᱜᱼᱟ, T ᱨᱮᱭᱟᱜ 1 ᱠᱟᱱᱟ, V ᱨᱮᱭᱟᱜ 8 ᱠᱟᱱᱟ, L ᱨᱮᱭᱟᱜ 5 ᱠᱟᱱᱟ᱾ ᱛᱚ 18 ᱛᱟᱹᱨᱤᱠᱷ ᱯᱟᱸᱪᱣᱟ ᱢᱟᱹᱦᱤᱱᱟ ᱵᱤᱥᱥᱚ ᱥᱚᱝᱜᱨᱚᱦᱟᱞᱚᱭ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱱᱮᱠᱥᱴ ᱢᱮᱱᱟᱜᱼᱟ ᱨᱟᱥᱴᱨᱚᱢᱚᱱᱰᱚᱞ ᱫᱤᱵᱚᱥ᱾ ᱛᱚ ᱨᱟᱥᱴᱨᱚᱢᱚᱱᱰᱚᱞ ᱫᱤᱵᱚᱥ ᱛᱤᱥ ᱠᱚ ᱢᱟᱱᱟᱣ ᱮᱫᱟ? ᱛᱚ ᱱᱚᱣᱟ ᱫᱚ ᱟᱯᱮ ᱠᱚᱢᱮᱱᱴ ᱨᱮ ᱞᱟᱹᱭ ᱛᱟᱵᱚᱱ ᱯᱮ, ᱟᱨ ᱤᱧ ᱪᱮᱫ ᱞᱮᱠᱟ ᱱᱤᱢᱳᱱᱤᱠ ᱢᱮᱛᱷᱚᱰ, ᱱᱤᱢᱳᱱᱤᱠ ᱵᱮᱱᱟᱣ ᱠᱟᱛᱮ ᱠᱚᱢᱮᱰᱤ ᱟᱨ ᱯᱷᱟᱱᱤ ᱤᱢᱮᱡᱽ ᱵᱮᱱᱟᱣ ᱠᱟᱛᱮ ᱤᱧ ᱚᱠᱟᱧ ᱵᱮᱱᱟᱣ ᱮᱫᱟ, ᱚᱱᱠᱟ ᱜᱮ ᱟᱯᱮ ᱦᱚᱸ ᱵᱮᱱᱟᱣ ᱠᱟᱛᱮ ᱠᱚᱢᱮᱱᱴ ᱛᱟᱵᱚᱱ ᱯᱮ᱾ ᱤᱥᱠᱮ ᱵᱟᱫ ᱱᱮᱠᱥᱴ ᱢᱮᱱᱟᱜᱼᱟ ᱢᱟᱣᱩᱱᱴ ᱮভাᱨᱮᱥᱴ ᱫᱤᱵᱚᱥ᱾ ᱢᱟᱣᱩᱱᱴ ᱮভাᱨᱮᱥᱴ, ᱛᱚ ᱡᱚᱛᱚ ᱦᱚᱲ ᱵᱚᱱ ᱵᱟᱲᱟᱭ ᱜᱮᱭᱟ ᱢᱟᱣᱩᱱᱴ ᱮভাᱨᱮᱥᱴ ᱚᱠᱟᱨᱮ ᱢᱮᱱᱟᱜᱼᱟ, ᱱᱮᱯᱟᱞ ᱨᱮ ᱢᱮᱱᱟᱜᱼᱟ ᱥᱮ ᱵᱟᱝ? ᱛᱚ ᱱᱮᱯᱟᱞ ᱤᱧ ᱚᱞ ᱠᱮᱫᱟ, ᱟᱱᱥᱟᱨ ᱩᱰᱩᱠ ᱮᱱᱟ᱾ ᱛᱚ ᱱᱮᱯᱟᱞ, ᱱᱮᱯᱟᱞ᱾ ᱛᱚ ᱟᱱᱥᱟᱨ ᱩᱰᱩᱠ ᱮᱱᱟ, N ᱨᱮᱭᱟᱜ ᱦᱩᱭᱩᱜ ᱠᱟᱱᱟ 2, P ᱨᱮᱭᱟᱜ ᱦᱩᱭᱩᱜ ᱠᱟᱱᱟ 9, L ᱨᱮᱭᱟᱜ ᱦᱩᱭᱩᱜ ᱠᱟᱱᱟ 5᱾ ᱛᱚ 29 ᱛᱟᱹᱨᱤᱠᱷ 5 ᱢᱟᱹᱦᱤᱱᱟ ᱢᱟᱣᱩᱱᱴ ᱮভাᱨᱮᱥᱴ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱵᱤᱥᱥᱚ ᱛᱟᱢᱵᱟᱠᱩ ᱫᱤᱵᱚᱥ, ᱞᱟᱥᱴ, ᱵᱤᱥᱥᱚ ᱛᱟᱢᱵᱟᱠᱩ ᱫᱤᱵᱚᱥ᱾ ᱛᱟᱢᱵᱟᱠᱩ, ᱛᱟᱢᱵᱟᱠᱩ ᱡᱚᱛᱚ ᱦᱚᱲ ᱵᱚᱱ ᱵᱟᱲᱟᱭ ᱜᱮᱭᱟ, ᱱᱟᱥᱟ ᱯᱚᱫᱟᱨᱛᱷ ᱠᱟᱱᱟ ᱥᱮ ᱵᱟᱝ, ᱱᱟᱥᱮ ᱯᱚᱫᱟᱨᱛᱷ ᱠᱟᱱᱟ᱾ ᱛᱚ ᱡᱟᱦᱟᱸᱭ ᱛᱟᱢᱵᱟᱠᱩᱭ ᱡᱚᱢ ᱠᱷᱟᱡ, ᱡᱟᱦᱟᱸᱭ ᱛᱟᱢᱵᱟᱠᱩᱭ ᱥᱮᱵᱚᱱ ᱠᱷᱟᱡ, ᱛᱚ ᱩᱱᱠᱩ ᱫᱚᱠᱚ ᱪᱤᱠᱟᱹᱜᱼᱟ? ᱢᱟᱛᱟᱞᱚᱜᱼᱟ ᱠᱚ᱾ ᱪᱤᱠᱟᱹᱜ ᱠᱚ? ᱢᱟᱛᱟᱞ᱾ ᱛᱚ ᱱᱚᱰᱮ ᱢᱟᱛᱟᱞ ᱤᱧ ᱚᱞ ᱠᱮᱫᱟ, ᱢᱟᱛᱟᱞ᱾ ᱟᱱᱥᱟᱨ ᱩᱰᱩᱠ ᱮᱱᱟ N ᱨᱮᱭᱟᱜ 3, T ᱨᱮᱭᱟᱜ 1, L ᱨᱮᱭᱟᱜ 5᱾ ᱛᱚ 31 ᱛᱟᱹᱨᱤᱠᱷ 5ᱣᱟ ᱢᱟᱹᱦᱤᱱᱟ ᱵᱤᱥᱥᱚ ᱛᱟᱢᱵᱟᱠᱩ ᱱᱤᱥᱮᱫᱷ ᱫᱤᱵᱚᱥ ᱫᱚ ᱢᱟᱱᱟᱜ ᱠᱟᱱᱟ᱾ ᱛᱚ ᱱᱤᱭᱟᱹ ᱢᱮ ᱢᱟᱹᱦᱱᱟᱹ ᱨᱮᱭᱟᱜ ᱤᱢᱯᱚᱨᱴᱮᱱᱴ ᱫᱤᱵᱚᱥ ᱥᱟᱱᱟᱢ ᱪᱟᱵᱟᱭᱮᱱᱟ᱾ ᱟᱨ ᱛᱮᱦᱮᱧ ᱫᱚ ᱱᱤᱱᱟᱹᱜ ᱦᱟᱹᱵᱤᱡ ᱵᱚᱱ ᱪᱮᱫᱟ᱾ ᱟᱨ ᱱᱮᱠᱥᱴ ᱥᱟᱱᱰᱮ ᱱᱚᱣᱟ ᱠᱷᱚᱡ ᱡᱩᱱ ᱢᱟᱹᱦᱱᱟᱹ ᱨᱮᱭᱟᱜ ᱱᱮᱠᱥᱴ ᱥᱟᱱᱰᱮ ᱫᱚ ᱡᱩᱱ ᱢᱟᱹᱦᱱᱟᱹ ᱨᱮᱭᱟᱜ ᱤᱢᱯᱚᱨᱴᱮᱱᱴ ᱫᱤᱵᱚᱥ ᱵᱚᱱ ᱪᱮᱫᱟ᱾ ᱛᱚ ᱛᱮᱦᱮᱧ ᱫᱚ ᱤᱱᱠᱟ ᱜᱮ᱾ ᱡᱟᱦᱟᱸᱭ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ, ᱞᱟᱭᱤᱠ ᱥᱮᱭᱟᱨ ᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ᱾